ᱟᱨ ᱮᱱᱮᱡ ᱥᱮᱨᱮᱧ ᱨᱮᱦᱚᱸ ᱱᱚᱝᱠᱟ ᱠᱚ ᱵᱷᱟᱹᱠᱩᱣᱟᱹᱣ ᱟᱠᱟᱱᱟ, ᱜᱚ ᱵᱟᱵᱟ ᱫᱚᱢ ᱡᱟᱹᱯᱤᱫᱟ ᱟᱨ ᱜᱤᱫᱽᱨᱟᱹ ᱫᱚᱠᱚ ᱮᱱᱮᱡ ᱟᱸᱜᱟᱭᱟ᱾ ᱥᱮᱫᱟᱭ ᱛᱟᱦᱮᱸ ᱠᱟᱱᱟ, ᱢᱤᱫᱴᱮᱱᱮ ᱢᱮᱱ ᱞᱮᱜᱼᱟ, ᱫᱷᱚᱨᱚᱢ ᱨᱮᱭᱟᱜ ᱦᱟᱺᱰᱤ ᱧᱩ ᱫᱚᱵᱚᱱ ᱧᱩᱭ ᱜᱮ, ᱪᱚᱰᱚᱨ ᱥᱟᱨᱮᱡ ᱜᱮ ᱛᱷᱚᱲᱟ ᱵᱚᱱ ᱧᱩᱭ, ᱟᱹᱛᱷᱟᱹᱣᱲᱤ ᱫᱚ ᱵᱟᱵᱚᱱ ᱧᱩᱭᱟ᱾ ᱟᱹᱛᱷᱟᱹᱣᱲᱤ ᱵᱚᱱ ᱧᱩ ᱞᱮᱠᱷᱟᱡ ᱟᱵᱚᱣᱟᱜ ᱦᱚᱲᱢᱚ ᱡᱤᱣᱤ ᱱᱟᱥᱟᱣ ᱛᱟᱵᱚᱱᱟ᱾ ᱡᱩᱫᱤ ᱢᱟᱹᱡᱷᱤ ᱠᱩᱞᱦᱤ ᱫᱩᱲᱩᱵ ᱠᱟᱛᱮᱱ ᱩᱱᱤ ᱡᱩᱫᱤᱭ ᱢᱮᱱᱟ ᱡᱮ ᱵᱚᱞᱮ ᱡᱟᱦᱟᱸᱭ ᱨᱮᱱ ᱜᱤᱫᱽᱨᱟᱹ ᱥᱠᱩᱞ ᱠᱚᱞᱮᱡᱽ ᱵᱟᱭ ᱪᱟᱞᱟᱜᱼᱟ, ᱩᱱᱤ ᱜᱤᱫᱽᱨᱟᱹ ᱡᱚᱠᱷᱚᱱ ᱦᱟᱨᱟ ᱵᱩᱨᱩᱜ ᱟᱭ, ᱵᱟᱯᱞᱟᱜᱼᱟ ᱥᱮ, ᱛᱚ ᱤᱧ ᱟᱢ ᱴᱷᱮᱡ ᱵᱟᱹᱧ ᱪᱟᱞᱟᱜᱼᱟ᱾ ᱩᱱᱤ ᱢᱮᱱ ᱞᱮᱠᱷᱟᱡ ᱪᱮᱫ ᱵᱚᱛᱚᱨᱚᱜᱼᱟ ᱠᱚ ᱥᱮ ᱵᱟᱝ? ᱡᱟᱦᱟᱸᱭ ᱜᱤᱫᱽᱨᱟᱹ ᱵᱟᱭ ᱚᱞᱚᱜ ᱯᱟᱲᱦᱟᱜᱼᱟ, ᱦᱟᱺᱰᱤ ᱵᱟᱹᱲᱛᱤ ᱧᱩᱭᱟ, ᱩᱱᱤᱭᱟᱜ ᱵᱟᱯᱞᱟ ᱨᱮ ᱡᱟᱦᱟᱸ ᱫᱚᱵᱚᱱ ᱵᱷᱟᱸᱰᱟᱱᱚᱜ ᱠᱟᱱᱟ, ᱥᱟᱨᱡᱚᱢ ᱰᱷᱟᱹᱨᱣᱟᱹᱜ ᱚᱸᱰᱮ ᱵᱚᱱ ᱵᱤᱫ ᱮᱫᱟ, ᱚᱱᱟ ᱠᱷᱚᱡ ᱴᱷᱟᱶ ᱨᱮ ᱩᱱᱤ ᱦᱚᱲ ᱜᱮᱵᱚᱱ ᱪᱚᱰᱚᱨ ᱦᱚᱪᱚᱭᱮ ᱠᱟᱱᱟ ᱚᱸᱰᱮ ᱯᱟᱹᱣᱨᱟᱹ᱾ ᱚᱠᱚᱭ ᱪᱚᱭ ᱢᱮᱱᱫᱟ ᱟᱹᱞᱤᱧ ᱜᱟᱛᱮ ᱞᱤᱧ ᱛᱟᱦᱮᱸ ᱠᱟᱱᱟ, ᱛᱚᱯᱟ ᱴᱷᱮᱱ ᱦᱚᱸᱭ ᱫᱩᱞ ᱟᱫᱮᱭᱟ᱾ ᱦᱮᱸ, ᱩᱱᱤᱭᱟᱜ 5 ᱢᱟᱦᱟ ᱥᱮ 7 ᱢᱟᱦᱟ ᱨᱮ ᱡᱟᱦᱟᱸ ᱵᱷᱟᱸᱰᱟᱱ ᱦᱩᱭᱩᱜ ᱠᱟᱱ ᱛᱟᱭᱟ, ᱚᱸᱰᱮ ᱦᱚᱸᱭ ᱫᱩᱞᱟᱭ ᱠᱟᱱᱟ ᱯᱟᱹᱣᱨᱟᱹ᱾ ᱡᱚᱵᱠᱤ ᱚᱸᱰᱮ ᱯᱟᱹᱣᱨᱟᱹ ᱫᱩᱞ ᱨᱮᱭᱟᱜ ᱵᱟᱝ ᱜᱟᱱᱚᱜᱼᱟ᱾ ᱥᱟᱨᱡᱚᱢ ᱵᱩᱴᱟᱹ ᱨᱮ ᱟᱢ ᱯᱟᱹᱣᱨᱟᱹ ᱵᱟᱢ ᱫᱩᱞ ᱫᱟᱲᱮᱭᱟᱜᱼᱟ᱾ ᱟᱵᱚᱣᱟᱜ ᱩᱫᱽᱫᱮᱥ ᱫᱚ ᱠᱟᱱᱟ ᱱᱟᱥᱟ ᱢᱩᱠᱛᱤ, ᱭᱟᱱᱤ ᱦᱟᱺᱰᱤ ᱯᱟᱹᱣᱨᱟᱹ ᱵᱚᱱ ᱠᱚᱢᱟ᱾ ᱮᱠᱟᱞ ᱛᱮᱫᱚ ᱵᱟᱝᱟ, ᱢᱟᱱᱮ ᱱᱤᱛᱚᱜ ᱦᱟᱺᱰᱤ ᱯᱟᱹᱣᱨᱟᱹ ᱛᱮ ᱟᱹᱰᱤ ᱟᱸᱴ ᱟᱵᱚᱨᱮᱱ ᱡᱩᱣᱟᱹᱱ ᱠᱚ ᱵᱟᱹᱲᱤᱡᱚᱜ ᱠᱟᱱ ᱛᱟᱵᱚᱱᱟ᱾ ᱟᱨ ᱟᱹᱰᱤ ᱠᱚᱢ ᱩᱢᱮᱨ ᱨᱮ ᱩᱱᱠᱩ ᱠᱚᱣᱟᱜ ᱡᱤᱣᱤ ᱪᱟᱞᱟᱜ ᱠᱟᱱᱟ᱾ ᱫᱩᱠ ᱵᱩᱡᱷᱟᱹᱜᱼᱟ, ᱡᱟᱦᱟᱸᱭ ᱫᱚ ᱩᱱᱤ ᱵᱩᱡᱷᱟᱹᱣᱟ, ᱡᱟᱦᱟᱸᱭ ᱟᱡ ᱮᱸᱜᱟᱛ ᱦᱩᱰᱤᱧ ᱠᱷᱚᱱᱟᱜ ᱦᱚᱵᱚᱨ ᱦᱟᱨᱟ ᱠᱮᱫᱮᱭᱟ ᱟᱨ ᱟᱡ ᱟᱹᱣᱨᱤ ᱢᱟᱱᱮ ᱜᱩᱡᱩᱜ ᱨᱮ ᱦᱚᱯᱚᱱ ᱠᱚ ᱜᱚᱡ ᱞᱟᱦᱟᱜ ᱠᱟᱱᱟ᱾ ᱪᱮᱫᱟᱜ? ᱱᱚᱣᱟ ᱯᱟᱹᱣᱨᱟᱹ ᱧᱩ ᱠᱷᱟᱹᱛᱤᱨ ᱛᱮ᱾ ᱚᱱᱟᱛᱤᱧ ᱢᱮᱱᱟ ᱡᱮ ᱱᱚᱣᱟ ᱯᱟᱹᱣᱨᱟᱹ ᱫᱚ ᱟᱵᱚᱣᱟᱜ ᱥᱚᱢᱟᱡᱽ ᱨᱮ, ᱵᱟᱝ ᱫᱚ ᱵᱟᱯᱞᱟ ᱨᱮ, ᱵᱟᱝ ᱫᱚ ᱵᱷᱟᱸᱰᱟᱱ ᱨᱮ, ᱜᱚᱡ ᱜᱩᱨ ᱥᱮ ᱪᱷᱟᱹᱴᱭᱟᱹᱨ, ᱚᱠᱟ ᱴᱷᱮᱡ ᱜᱮ ᱞᱮᱠ ᱵᱟᱹᱱᱩᱜ ᱛᱟᱵᱚᱱᱟ᱾ ᱢᱮᱱᱠᱷᱟᱱ ᱯᱟᱹᱣᱨᱟᱹ ᱱᱤᱛᱚᱜ ᱱᱩᱱᱟᱹᱜ ᱪᱚᱞᱚᱱᱛᱤᱭᱮᱱᱟ ᱡᱮ ᱵᱚᱞᱮ ᱯᱟᱹᱣᱨᱟᱹ ᱛᱮ ᱱᱤᱛᱚᱜ ᱟᱵᱚᱣᱟᱜ ᱥᱚᱢᱟᱡᱽ ᱮ ᱡᱚᱢᱮᱫ ᱠᱟᱱᱟ᱾ ᱟᱨ ᱦᱩᱰᱤᱧ ᱦᱩᱰᱤᱧ ᱵᱟᱹᱦᱩ ᱠᱩᱲᱤ ᱠᱚ ᱨᱟᱺᱰᱤᱜ ᱠᱟᱱ ᱛᱟᱵᱚᱱᱟ᱾ ᱟᱹᱰᱤ ᱫᱩᱠ ᱵᱩᱡᱷᱟᱹᱜᱼᱟ᱾ ᱟᱨ ᱩᱱᱠᱩ ᱵᱟᱹᱦᱩ ᱜᱤᱫᱽᱨᱟᱹ ᱡᱚᱠᱷᱚᱱ ᱠᱚ ᱮᱥᱠᱟᱨᱚᱜ ᱠᱟᱱᱟ, ᱩᱱᱠᱩᱣᱟᱜ ᱵᱩᱫᱽᱫᱷᱤ ᱵᱟᱭ ᱠᱟᱹᱢᱤ ᱠᱟᱱᱛᱮ ᱟᱵᱚᱣᱟᱜ ᱥᱚᱢᱟᱡᱽ ᱠᱷᱚᱱᱟᱜ ᱵᱟᱦᱨᱮ ᱠᱚ ᱛᱟᱲᱟᱢᱮᱫ ᱠᱟᱱᱟ᱾ ᱧᱮᱞᱮᱫ ᱠᱟᱱᱟ ᱵᱚᱱ᱾ ᱤᱧᱟᱹᱜ ᱨᱚᱲ ᱱᱟᱦᱟᱜ ᱛᱷᱚᱲᱟ ᱫᱩᱠ ᱯᱮ ᱵᱩᱡᱷᱟᱹᱣᱟ, ᱠᱚᱥᱴᱚ ᱦᱚᱸᱯᱮ ᱵᱩᱡᱷᱟᱹᱣ ᱫᱟᱲᱮᱭᱟᱜᱼᱟ, ᱢᱮᱱᱠᱷᱟᱱ ᱥᱟᱹᱨᱤ ᱡᱤᱱᱤᱥ ᱠᱟᱱᱟ᱾ ᱟᱨ ᱠᱚᱥᱴᱚ ᱵᱚᱱ ᱵᱩᱡᱷᱟᱹᱣ ᱠᱷᱟᱱ ᱯᱮ ᱤᱠᱟᱹ ᱠᱟᱹᱧᱟ᱾ ᱦᱟᱺᱰᱤ ᱫᱚ ᱵᱚᱱ ᱥᱤᱨᱡᱟᱹᱣ ᱞᱮᱫᱟ ᱡᱟᱦᱟᱸ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱛᱟᱦᱮᱸ ᱞᱮᱱᱟ, ᱢᱟᱨᱟᱝ ᱵᱩᱨᱩ ᱱᱚᱣᱟ ᱞᱟᱹᱜᱤᱫ ᱩᱱᱠᱤᱱ ᱮ ᱧᱩ ᱦᱚᱪᱚ ᱞᱮᱫ ᱠᱤᱱᱟ, ᱡᱟᱦᱟᱸ ᱫᱚ ᱩᱱᱠᱤᱱ ᱟᱹᱠᱤᱱ ᱵᱚᱭᱦᱟ ᱠᱤᱱ ᱛᱟᱦᱮᱸ ᱠᱟᱱᱟ, ᱢᱤᱫ ᱵᱚᱭᱦᱟ ᱠᱤᱱ ᱛᱟᱦᱮᱸ ᱠᱟᱱᱟ᱾ ᱛᱚ ᱵᱚᱭᱦᱟ ᱛᱟᱞᱟᱨᱮ ᱡᱟᱦᱟᱸ ᱢᱤᱫᱴᱮᱱ ᱡᱩᱨᱤᱯᱟᱹᱨᱤ ᱥᱟᱹᱜᱟᱹᱭ ᱛᱚᱞᱚᱜᱚᱜᱼᱟ, ᱛᱚ ᱱᱩᱠᱤᱱ ᱡᱚᱠᱷᱚᱱ ᱵᱟᱭ ᱧᱩ ᱵᱩᱞ ᱦᱚᱪᱚ ᱠᱤᱱᱟ, ᱩᱱᱠᱤᱱ ᱵᱟᱭ ᱱᱤᱥᱟᱹ ᱦᱚᱪᱚ ᱠᱤᱱᱟ, ᱟᱹᱠᱤᱱᱟᱜ ᱫᱤᱥᱟᱹ ᱵᱟᱭ ᱦᱤᱲᱤᱧ ᱦᱚᱪᱚ ᱠᱤᱱᱟ, ᱛᱚ ᱩᱱ ᱦᱟᱹᱵᱤᱡ ᱫᱚ ᱩᱱᱠᱤᱱ ᱚᱱᱟ ᱡᱤᱱᱤᱥ ᱵᱟᱝᱠᱤᱱ ᱠᱟᱹᱢᱤᱭᱟ᱾ ᱛᱚ ᱚᱱᱟ ᱞᱟᱹᱜᱤᱫ ᱡᱟᱦᱟᱸ ᱫᱚ ᱫᱤᱥᱟᱹ ᱦᱤᱲᱤᱧ ᱞᱟᱹᱜᱤᱫ ᱱᱚᱣᱟ ᱦᱟᱺᱰᱤ ᱠᱚ ᱧᱩ ᱞᱮᱫᱟ, ᱭᱟᱱᱤ ᱵᱟᱹᱲᱤᱡ ᱠᱟᱹᱢᱤ ᱞᱟᱹᱜᱤᱫ ᱱᱚᱣᱟ ᱦᱟᱺᱰᱤ ᱠᱤᱱ ᱥᱤᱨᱡᱚᱱ ᱞᱮᱫᱟ᱾ ᱟᱨ ᱱᱤᱛᱚᱜ ᱟᱵᱚ ᱢᱚᱡᱽ ᱠᱟᱹᱢᱤ ᱨᱮᱦᱚᱸ ᱱᱚᱣᱟ ᱜᱮ᱾ ᱟᱨ ᱟᱵᱚ ᱱᱚᱣᱟ ᱦᱟᱺᱰᱤ ᱫᱚ ᱠᱟᱱᱟ ᱵᱷᱤᱛᱟᱹᱨ ᱚᱲᱟᱜ ᱨᱮ ᱟᱵᱚᱨᱮᱱ ᱦᱟᱯᱲᱟᱢ ᱠᱚ ᱵᱚᱱ ᱪᱚᱰᱚᱨ ᱠᱚ ᱛᱟᱦᱮᱱᱟ ᱥᱮᱵᱚᱱ ᱧᱩᱢ ᱦᱟᱞᱟᱝ ᱠᱚ ᱛᱟᱦᱮᱱᱟ᱾ ᱚᱱᱟ ᱥᱟᱶᱛᱮ ᱩᱱᱠᱩ ᱡᱟᱦᱟᱸ ᱢᱟᱨᱟᱝ ᱵᱩᱨᱩᱭ ᱢᱮᱱ ᱞᱮᱜᱼᱟ ᱡᱮ ᱵᱚᱞᱮ ᱤᱧ ᱧᱩᱛᱩᱢ ᱛᱮ ᱛᱷᱚᱲᱟ ᱜᱟᱱ ᱦᱤᱨᱤᱡ ᱠᱟᱜ ᱵᱮᱱ, ᱚᱱᱟ ᱞᱟᱹᱜᱤᱫ ᱛᱮ ᱩᱱᱠᱩ ᱵᱚᱱ ᱦᱤᱨᱤᱡ ᱛᱟᱦᱮᱱᱟ᱾ ᱟᱨ ᱛᱤᱦᱤᱧ ᱫᱚᱵᱚᱱ ᱧᱮᱞ ᱮᱫᱟ ᱟᱵᱚᱣᱟᱜ ᱥᱚᱢᱟᱡᱽ ᱠᱷᱚᱱᱟᱜ ᱵᱟᱦᱨᱮᱜ ᱠᱟᱱᱟ, ᱦᱟᱴ ᱨᱮ, ᱯᱟᱛᱟ ᱨᱮ, ᱪᱷᱟᱛᱟ ᱨᱮ, ᱢᱮᱞᱟ ᱴᱷᱮᱞᱟ, ᱮᱢᱟᱱ ᱟᱹᱰᱤ ᱮᱢᱟᱱ ᱡᱟᱭᱜᱟ ᱨᱮ᱾ ᱟᱫᱚ ᱟᱵᱚ ᱱᱚᱣᱟ ᱥᱚᱢᱟᱡᱽ ᱨᱮᱭᱟᱜ ᱦᱟᱺᱰᱤ ᱠᱟᱱ ᱛᱟᱵᱚᱱᱟ, ᱱᱚᱣᱟ ᱟᱵᱚ ᱨᱮ ᱟᱵᱚ ᱢᱟᱱ ᱥᱚᱢᱢᱟᱱ ᱢᱮᱱᱟᱜ ᱛᱟᱵᱚᱱᱟ, ᱡᱟᱦᱟᱸ ᱫᱚ ᱵᱷᱤᱛᱟᱹᱨ ᱚᱲᱟᱜ ᱨᱮᱵᱚᱱ ᱪᱚᱰᱚᱨ ᱛᱟᱦᱮᱱᱟ᱾ ᱟᱨ ᱡᱟᱦᱟᱸ ᱵᱚᱱ ᱪᱚᱰᱚᱨ ᱛᱟᱦᱮᱱᱟ ᱚᱱᱟ ᱦᱟᱺᱰᱤ ᱫᱚ ᱩᱢ ᱯᱟᱭᱨᱟ ᱠᱟᱛᱮ ᱵᱚᱱ ᱫᱚᱦᱚᱭ ᱛᱟᱦᱮᱱᱟ ᱟᱨ ᱢᱤᱫ ᱪᱟᱸᱫᱳ ᱨᱮᱜᱮ ᱵᱚᱱ ᱫᱚᱦᱚᱭ ᱛᱟᱦᱮᱱᱟ᱾ ᱦᱟᱺᱰᱤ ᱵᱚᱱ ᱵᱟᱲᱟᱭᱟ ᱪᱚᱰᱚᱨ, ᱟᱵᱚ ᱯᱟᱥᱮᱡ ᱚᱱᱟ ᱦᱚᱸ ᱵᱟᱝᱵᱚᱱ ᱵᱟᱲᱟᱭᱟ, ᱵᱚᱱ ᱪᱚᱰᱚᱨ ᱛᱟᱦᱮᱱᱟ, ᱠᱟᱹᱵᱷᱤ ᱠᱟᱹᱵᱷᱤ 2 ᱪᱟᱸᱫᱳᱜ ᱛᱟᱵᱚᱱ ᱛᱟᱦᱮᱱᱟ᱾ ᱪᱟᱸᱫᱳᱭ ᱞᱟᱸᱜᱟ ᱠᱚᱜᱼᱟ ᱟᱨ ᱵᱚᱱ ᱫᱚᱦᱚᱭᱟ, ᱟᱨ ᱱᱟᱦᱟᱜ ᱯᱚᱨᱚᱵᱽ ᱥᱮ ᱯᱩᱱᱟᱹᱭ ᱡᱟᱦᱟᱸᱴᱟᱜ ᱠᱟᱱ ᱛᱟᱵᱚᱱᱟ, ᱚᱱᱟ ᱫᱚ ᱟᱜᱽᱞᱟ ᱢᱟᱹᱦᱱᱟᱹ ᱨᱮ ᱦᱩᱭᱩᱜ ᱛᱟᱵᱚᱱᱟ᱾ ᱦᱟᱹᱱᱤᱴᱟᱜ ᱪᱟᱸᱫᱳᱭ ᱢᱩᱞᱩᱜᱚᱜᱼᱟ ᱱᱟᱦᱟᱜ 5 ᱢᱟᱦᱟ ᱨᱮ, ᱩᱱ ᱚᱠᱛᱮ᱾ ᱟᱨ 2 ᱪᱟᱸᱫᱳ ᱞᱮᱱᱠᱷᱟᱱ ᱦᱟᱺᱰᱤ ᱪᱮᱫ ᱞᱮᱠᱟ ᱵᱤᱱᱟᱹ ᱯᱟᱭᱨᱟ ᱛᱮᱢ ᱫᱚᱦᱚᱭᱟ, ᱚᱱᱠᱟ ᱜᱮ ᱚᱥᱩᱫᱷᱩᱜ ᱛᱟᱦᱮᱱᱟ᱾ ᱟᱵᱚ ᱯᱟᱹᱦᱤᱞ ᱦᱟᱯᱲᱟᱢ ᱠᱚ ᱡᱟᱦᱟᱸ ᱛᱤᱱᱟᱹᱜ ᱵᱚᱸᱜᱟ ᱵᱩᱨᱩ ᱠᱚ ᱛᱚᱞ ᱞᱮᱫ ᱛᱟᱵᱚᱱᱟ ᱪᱟᱸᱫᱳ ᱟᱫᱷᱟᱨ ᱛᱮ, ᱱᱤᱛᱚᱜ ᱢᱟ ᱪᱟᱸᱫᱳ ᱞᱮᱠᱷᱟ ᱵᱚᱱ ᱦᱤᱲᱤᱧ ᱠᱮᱫ᱾ ᱵᱟᱹᱭᱥᱟᱹᱠᱷ ᱪᱟᱸᱫᱳ ᱠᱟᱱᱟᱭ ᱥᱮ ᱡᱷᱮᱸᱴ ᱪᱟᱸᱫᱳ ᱠᱟᱱᱟ, ᱟᱵᱚ ᱫᱚᱵᱚᱱ ᱞᱮᱠᱷᱟᱭᱟ ᱦᱮᱸ ᱵᱟᱹᱭᱥᱟᱹᱠᱷ ᱦᱮᱱᱟᱜ ᱜᱮᱭᱟ ᱫᱤᱠᱩᱣᱟᱜ ᱤᱝᱨᱮᱡᱤ ᱞᱮᱠᱷᱟ ᱞᱮᱠᱟᱛᱮ, ᱢᱮᱱᱠᱷᱟᱱ ᱪᱟᱸᱫᱳ ᱫᱚ ᱱᱟᱦᱟᱜ ᱡᱷᱮᱸᱴ ᱪᱟᱸᱫᱳᱭ ᱵᱚᱞᱚ ᱟᱠᱟᱱᱟ, ᱥᱮ ᱵᱚᱞᱮ ᱡᱩᱥᱴᱤ ᱪᱟᱸᱫᱳ ᱠᱟᱱᱟᱭ ᱟᱨ ᱵᱟᱹᱭᱥᱟᱹᱠᱷ ᱨᱮ ᱵᱟᱯᱞᱟ ᱵᱚᱱ ᱛᱚᱞ ᱮᱫᱟ᱾ ᱱᱚᱝᱠᱟ ᱦᱩᱭᱩᱜ ᱛᱟᱦᱮᱱᱟ ᱥᱮ ᱵᱟᱝ? ᱦᱩᱭᱩᱜ ᱠᱟᱱ ᱛᱟᱵᱚᱱᱟ ᱱᱤᱛᱚᱜ᱾ ᱦᱮᱸ, ᱦᱩᱭᱩᱜ ᱠᱟᱱ ᱜᱮᱭᱟ ᱚᱱᱠᱟ᱾ ᱛᱚ ᱪᱟᱸᱫᱳ ᱟᱫᱷᱟᱨ ᱛᱮ ᱪᱟᱞᱟᱜ ᱦᱚᱲ ᱠᱟᱱᱟ ᱵᱚᱱ ᱟᱨ ᱪᱟᱸᱫᱳ ᱱᱤᱛᱚᱜ ᱵᱚᱱ ᱦᱤᱲᱤᱧ ᱠᱮᱫᱮᱭᱟ᱾ ᱟᱵᱚᱣᱟᱜ ᱢᱟᱨᱟᱝ ᱵᱷᱩᱞ ᱠᱟᱱᱟ᱾ ᱟᱨ ᱡᱟᱦᱟᱸ ᱛᱤᱱᱟᱹᱜ ᱟᱵᱚᱣᱟᱜ ᱫᱚᱨᱠᱟᱨ ᱨᱮᱭᱟᱜ ᱦᱮᱱᱟᱜᱼᱟ ᱦᱟᱺᱰᱤ, ᱚᱱᱟ ᱠᱷᱚᱡ ᱵᱟᱹᱲᱛᱤ ᱵᱚᱱ ᱧᱩᱭᱮᱫᱼᱟ᱾ ᱢᱤᱫᱴᱮᱱᱮ ᱢᱮᱱ ᱞᱮᱜᱼᱟ, ᱫᱷᱚᱨᱚᱢ ᱨᱮᱭᱟᱜ ᱦᱟᱺᱰᱤ ᱧᱩ ᱫᱚᱵᱚᱱ ᱧᱩᱭ ᱜᱮ, ᱪᱚᱰᱚᱨ ᱥᱟᱨᱮᱡ ᱜᱮ ᱛᱷᱚᱲᱟ ᱵᱚᱱ ᱧᱩᱭ, ᱟᱹᱛᱷᱟᱹᱣᱲᱤ ᱫᱚ ᱵᱟᱵᱚᱱ ᱧᱩᱭᱟ᱾ ᱟᱹᱛᱷᱟᱹᱣᱲᱤ ᱵᱚᱱ ᱧᱩ ᱞᱮᱠᱷᱟᱡ ᱟᱵᱚᱣᱟᱜ ᱦᱚᱲᱢᱚ ᱡᱤᱣᱤ ᱱᱟᱥᱟᱣ ᱛᱟᱵᱚᱱᱟ᱾ ᱟᱨ ᱵᱚᱱ ᱧᱮᱞᱮᱫ ᱜᱮᱭᱟ, ᱡᱩᱣᱟᱹᱱ ᱡᱩᱣᱟᱹᱱ ᱠᱚᱲᱟ ᱜᱤᱫᱽᱨᱟᱹ ᱠᱚ ᱟᱠᱚᱣᱟᱜ ᱦᱚᱲᱢᱚ ᱡᱤᱣᱤ ᱠᱚ ᱱᱟᱥᱟᱣ ᱜᱤᱰᱤ ᱠᱟᱜ ᱠᱟᱱᱟ ᱦᱟᱺᱰᱤ ᱠᱷᱟᱹᱛᱤᱨ ᱛᱮ᱾ ᱛᱚ ᱟᱞᱮ ᱡᱟᱦᱟᱸ ᱱᱚᱣᱟ ᱯᱩᱨᱤᱴᱩᱸᱰᱤ ᱥᱚᱱᱚᱛ ᱥᱟᱱᱛᱟᱲ ᱥᱚᱢᱟᱡᱽ ᱠᱷᱚᱱᱟᱜ ᱡᱟᱦᱟᱸ ᱱᱚᱣᱟ ᱩᱫᱽᱫᱮᱥ ᱮᱛᱚᱦᱚᱵ ᱟᱠᱟᱱᱟ, ᱥᱟᱭᱫ ᱱᱤᱛᱚᱜ ᱠᱚᱢ ᱜᱮᱵᱚᱱ ᱡᱟᱨᱣᱟ ᱟᱠᱟᱱᱟ ᱱᱟᱦᱟᱜ, ᱟᱨ ᱥᱮ ᱟᱞᱮ ᱦᱚᱸᱞᱮ ᱠᱚᱢ ᱜᱮᱭᱟ᱾ ᱢᱤᱫ ᱫᱤᱱ ᱦᱤᱞᱳᱜ ᱱᱟᱦᱟᱜ ᱵᱚᱱ ᱥᱟᱸᱜᱮᱜᱼᱟ᱾ ᱪᱮᱫᱟᱜ? ᱱᱤᱛᱚᱜ ᱵᱚᱱ ᱧᱮᱞᱟ ᱦᱟᱺᱰᱤ ᱠᱷᱟᱹᱛᱤᱨ ᱛᱮ ᱟᱵᱚᱣᱟᱜ ᱥᱚᱢᱟᱡᱽ ᱮᱠᱟᱞ ᱰᱟᱢᱟᱰᱳᱞ ᱠᱟᱱᱟ᱾ ᱦᱟᱴ ᱨᱮ ᱯᱟᱛᱟ ᱨᱮ ᱮᱠᱫᱚᱢ ᱛᱟᱦᱟᱲ ᱵᱤᱦᱟᱹᱲ ᱠᱚ ᱜᱤᱛᱤᱡ ᱠᱚᱜ ᱠᱟᱱᱟ, ᱧᱮᱞᱮᱫ ᱜᱮᱭᱟ ᱵᱚᱱ᱾ ᱟᱨ ᱡᱟᱦᱟᱸ ᱛᱤᱱᱟᱹᱜ ᱟᱵᱚᱣᱟᱜ ᱥᱚᱢᱟᱡᱽ ᱨᱮ ᱮᱱᱮᱡ ᱥᱮᱨᱮᱧ ᱦᱮᱱᱟᱜᱼᱟ, ᱚᱱᱟ ᱠᱷᱚᱱ ᱵᱟᱹᱜᱤ ᱠᱟᱛᱮ ᱮᱴᱟᱜ ᱥᱮᱫ ᱠᱚ ᱮᱱᱮᱡ ᱥᱮᱨᱮᱧ ᱠᱟᱱᱟ᱾ ᱟᱨ ᱮᱱᱮᱡ ᱥᱮᱨᱮᱧ ᱨᱮᱦᱚᱸ ᱱᱚᱝᱠᱟ ᱠᱚ ᱵᱷᱟᱹᱨᱠᱟᱹᱣ, ᱢᱟᱱᱮ ᱵᱷᱟᱹᱠᱩᱣᱟᱹᱣ ᱠᱟᱱᱟ, ᱜᱚ ᱵᱟᱵᱟ ᱫᱚᱢ ᱡᱟᱹᱯᱤᱫᱟ ᱟᱨ ᱜᱤᱫᱽᱨᱟᱹ ᱫᱚᱠᱚ ᱮᱱᱮᱡ ᱟᱸᱜᱟᱭᱟ᱾ ᱥᱮᱫᱟᱭ ᱛᱟᱦᱮᱸ ᱠᱟᱱᱟ ᱫᱚᱝ ᱞᱟᱜᱽᱬᱮ, ᱜᱚ ᱵᱟᱵᱟ, ᱵᱚᱭᱦᱟ ᱢᱤᱥᱨᱟ, ᱥᱟᱱᱟᱢ ᱥᱟᱵ ᱠᱟᱛᱮ, ᱥᱟᱵ ᱢᱤᱫ ᱠᱟᱛᱮ ᱠᱚ ᱮᱱᱮᱡ ᱠᱟᱱ ᱛᱟᱦᱮᱱᱟ᱾ ᱱᱤᱛᱚᱜ ᱡᱟᱦᱟᱸ ᱠᱩᱲᱤ ᱜᱤᱫᱽᱨᱟᱹ ᱵᱟᱯᱞᱟ ᱨᱮ ᱥᱮ ᱠᱚᱲᱟ ᱜᱤᱫᱽᱨᱟᱹ ᱠᱚ ᱮᱱᱮᱡ ᱠᱟᱱᱟ, ᱪᱮᱫ ᱟᱵᱚ ᱚᱸᱰᱮ ᱜᱚ ᱵᱟᱵᱟ ᱵᱚᱱ ᱮᱱᱮᱡ ᱥᱟᱵᱚᱜ ᱠᱟᱱᱟ? ᱵᱟᱵᱚᱱ ᱥᱟᱵᱚᱜ ᱠᱟᱱᱟ, ᱵᱟᱵᱚᱱ ᱜᱟᱱ ᱦᱚᱪᱚᱭᱟ, ᱦᱮᱸ ᱥᱮ? ᱛᱚ ᱟᱢ ᱫᱚᱢ ᱡᱟᱹᱯᱤᱫ ᱠᱮᱫᱟ, ᱢᱮᱱᱠᱷᱟᱱ ᱜᱤᱫᱽᱨᱟᱹ ᱚᱠᱟ ᱨᱮᱠᱚ ᱮᱱᱮᱡ ᱠᱟᱱᱟ, ᱵᱟᱠᱚ ᱮᱱᱮᱡ ᱠᱟᱱᱟ, ᱱᱚᱣᱟ ᱨᱮᱭᱟᱜ ᱠᱷᱚᱡᱽ ᱛᱚᱞᱟᱥ ᱦᱚᱸ ᱵᱟᱹᱱᱩᱜ ᱛᱟᱵᱚᱱᱟ᱾ ᱟᱨ ᱱᱤᱛᱚᱜ ᱥᱚᱢᱟᱡᱽ, ᱟᱵᱚᱣᱟᱜ ᱥᱚᱢᱟᱡᱽ ᱥᱮ ᱯᱩᱨᱟᱹ ᱫᱩᱱᱤᱭᱟᱹ ᱠᱚ ᱢᱮᱱᱮᱜᱼᱟ, ᱫᱩᱲᱩᱵ ᱛᱮ ᱪᱟᱞᱟᱜ ᱠᱟᱱᱟ᱾ ᱦᱚᱲ ᱫᱩᱲᱩᱵ, ᱥᱚᱵ ᱡᱟᱭᱜᱟ, ᱡᱮᱢᱚᱱ ᱢᱤᱫᱴᱮᱱ ᱢᱮᱱ ᱠᱮᱫ ᱛᱟᱵᱚᱱᱟ, ᱞᱳᱠ ᱥᱚᱵᱷᱟ ᱨᱮ, ᱵᱤᱫᱷᱟᱱ ᱥᱚᱵᱷᱟ ᱨᱮ, ᱨᱟᱡᱽ ᱥᱚᱵᱷᱟ ᱨᱮ, ᱥᱚᱵ ᱡᱟᱭᱜᱟ ᱨᱮᱠᱚ ᱫᱩᱲᱩᱵ ᱠᱟᱱᱟ ᱥᱮ, ᱧᱮᱞᱮᱫ ᱜᱮᱭᱟ ᱵᱚᱱ ᱥᱮ, ᱱᱮᱛᱟ ᱢᱚᱱᱛᱨᱤ ᱡᱟᱦᱟᱸ ᱛᱤᱱᱟᱹᱜ ᱟᱵᱚ ᱵᱷᱳᱴ ᱛᱮ ᱮᱢ ᱠᱟᱛᱮ ᱵᱚᱱ ᱫᱟᱲᱮᱭᱟᱜ ᱠᱚᱣᱟ, ᱩᱱᱠᱩ ᱚᱸᱰᱮ ᱠᱚ ᱫᱩᱲᱩᱵ ᱠᱟᱱᱟ᱾ ᱟᱨ ᱛᱚᱵᱮ ᱟᱹᱱᱤᱡ ᱟᱵᱚᱣᱟᱜ ᱱᱤᱭᱚᱢ ᱠᱟᱹᱱᱩᱱ ᱵᱮᱵᱚᱥᱛᱷᱟ ᱠᱚ ᱯᱟᱥᱮᱫ ᱠᱟᱱᱟ ᱚᱸᱰᱮ ᱠᱷᱚᱡ᱾ ᱢᱮᱱᱠᱷᱟᱱ ᱟᱵᱚ ᱟᱹᱛᱩ ᱢᱟᱹᱡᱷᱤ ᱡᱟᱦᱟᱸ ᱫᱚᱵᱚᱱ ᱮᱛᱚᱦᱚᱵ ᱞᱮᱫᱟ, ᱟᱵᱚ ᱟᱹᱫ ᱨᱮᱱ ᱢᱟᱱᱣᱟ ᱠᱟᱱᱟ ᱵᱚᱱ ᱥᱟᱱᱛᱟᱞ, ᱟᱵᱚ ᱜᱮ ᱟᱹᱫᱤᱵᱟᱹᱥᱤ ᱠᱟᱱᱟ ᱵᱚᱱ᱾ ᱟᱨ ᱟᱵᱚ ᱡᱟᱦᱟᱸ ᱵᱚᱱ ᱱᱤᱭᱚᱢ ᱠᱟᱹᱱᱩᱱ ᱵᱚᱱ ᱛᱚᱞ ᱞᱮᱫᱟ, ᱫᱩᱯᱲᱩᱵ, ᱱᱚᱣᱟ ᱠᱷᱚᱱᱟᱜ ᱜᱮ ᱩᱱᱠᱩ ᱦᱚᱸ ᱠᱩᱪ ᱦᱟᱛᱟᱣ ᱠᱟᱛᱮ ᱩᱱᱠᱩ ᱟᱠᱚ ᱱᱤᱭᱚᱢ ᱠᱟᱹᱱᱩᱱ ᱠᱚ ᱵᱮᱱᱟᱣ ᱟᱠᱟᱫᱼᱟ᱾ ᱛᱚᱵᱮ ᱱᱤᱛᱚᱜ ᱟᱵᱚ ᱟᱹᱛᱩ ᱴᱚᱞᱟ ᱨᱮᱵᱚᱱ ᱧᱮᱞᱮᱜᱼᱟ, ᱥᱟᱱᱟᱢ ᱟᱹᱛᱩ ᱨᱮᱜᱮ, ᱟᱞᱮ ᱟᱹᱛᱩ ᱨᱮᱦᱚᱸᱧ ᱢᱮᱱᱟ ᱟᱨ ᱵᱟᱡᱮ ᱟᱹᱛᱩ ᱨᱮᱦᱚᱸᱧ ᱧᱮᱞᱟ, ᱵᱚᱞᱮ ᱠᱩᱞᱦᱤ ᱫᱩᱲᱩᱵ ᱟᱹᱰᱤ ᱠᱚᱢ ᱦᱩᱭᱩᱜ ᱠᱟᱱ ᱛᱟᱵᱚᱱᱟ᱾ ᱠᱩᱞᱦᱤ ᱫᱩᱲᱩᱵ ᱵᱚᱦᱩᱛ ᱫᱚᱨᱠᱟᱨ ᱠᱟᱱᱟ᱾ ᱠᱩᱞᱦᱤ ᱫᱩᱲᱩᱵ ᱛᱮᱜᱮ ᱟᱵᱚᱣᱟᱜ ᱯᱚᱨᱚᱵᱽ ᱯᱩᱱᱟᱹᱭ ᱟᱨ ᱡᱟᱦᱟᱱᱟᱜ ᱵᱤᱢᱟᱨ ᱟᱡᱟᱨ ᱡᱟᱦᱟᱸ ᱥᱚᱲᱚ ᱵᱚᱞᱚᱜᱼᱟ, ᱚᱱᱟ ᱠᱚ ᱴᱮᱠᱟᱣ ᱫᱟᱨᱟᱢ ᱞᱟᱹᱜᱤᱫ ᱠᱩᱞᱦᱤ ᱫᱩᱲᱩᱵ ᱠᱟᱛᱮ ᱠᱚ ᱱᱮᱰᱟᱭ ᱛᱟᱦᱮᱱᱟ᱾ ᱢᱮᱱᱠᱷᱟᱱ ᱱᱤᱛᱚᱜ ᱠᱩᱞᱦᱤ ᱫᱩᱲᱩᱵ ᱵᱟᱹᱱᱩᱜ ᱛᱟᱵᱚᱱᱟ᱾ ᱫᱤᱥᱚᱢ ᱫᱩᱲᱩᱵ ᱛᱮ ᱫᱤᱥᱚᱢ ᱠᱚ ᱪᱟᱞᱟᱣᱟ, ᱢᱤᱫ ᱫᱩᱲᱩᱵ ᱞᱟᱹᱜᱤᱫ, ᱢᱟᱱᱮ ᱠᱩᱞᱦᱤ ᱟᱹᱛᱩ ᱚᱲᱟᱜ ᱨᱮ ᱫᱩᱲᱩᱵ ᱞᱟᱹᱜᱤᱫ ᱟᱵᱚᱣᱟᱜ ᱥᱚᱢᱚᱭ ᱵᱟᱹᱱᱩᱜ ᱛᱟᱵᱚᱱᱟ᱾ ᱱᱚᱣᱟ ᱠᱷᱟᱹᱛᱤᱨ ᱛᱮ ᱟᱵᱚᱣᱟᱜ ᱥᱚᱢᱟᱡᱽ ᱡᱟᱹᱥᱛᱤ ᱰᱟᱢᱟᱰᱳᱞᱚᱜ ᱠᱟᱱ ᱛᱟᱵᱚᱱᱟ᱾ ᱟᱨ ᱡᱚᱛᱚ ᱠᱷᱚᱡ ᱢᱟᱨᱟᱝ ᱟᱡᱟᱨ ᱠᱟᱱᱟᱭ ᱯᱟᱹᱣᱨᱟᱹ᱾ ᱯᱟᱹᱣᱨᱟᱹ ᱫᱚ ᱮᱠᱟᱞ ᱜᱮ ᱫᱚᱦᱚ ᱵᱚᱱ ᱵᱟᱹᱜᱤᱭ ᱢᱟ᱾ ᱯᱟᱹᱣᱨᱟᱹ ᱫᱚ ᱵᱷᱟᱸᱰᱟᱱ, ᱵᱟᱯᱞᱟ, ᱵᱤᱦᱟ, ᱪᱷᱩᱛ, ᱪᱷᱟᱹᱴᱭᱟᱹᱨ, ᱚᱠᱟ ᱴᱷᱮᱡ ᱜᱮ ᱵᱟᱵᱚᱱ ᱪᱚᱰᱚᱨᱮᱫ ᱠᱟᱱᱟ᱾ ᱥᱮ ᱵᱟᱵᱟ ᱛᱟᱠᱚ ᱵᱚᱱ ᱪᱚᱰᱚᱨ ᱟᱹᱜᱩ ᱟᱠᱟᱫ ᱦᱚᱸ ᱵᱟᱝ ᱪᱚᱰᱚᱨᱚᱜ ᱠᱟᱱᱟ ᱥᱮ ᱯᱟᱹᱣᱨᱟᱹ ᱫᱚ? ᱞᱮᱠᱤᱱ ᱱᱤᱛᱚᱜ ᱧᱮᱞᱚᱜ ᱠᱟᱱᱟ, ᱡᱟᱦᱟᱸᱭ ᱜᱚᱡ ᱟᱠᱟᱱᱟᱭ, ᱩᱱᱤᱭᱟᱜ ᱢᱚᱪᱟ ᱨᱮᱜᱮ, ᱛᱚᱯᱟ ᱨᱮᱜᱮ ᱤᱫᱤ ᱠᱟᱛᱮ ᱠᱚ ᱫᱩᱞᱟᱭ ᱠᱟᱱᱟ᱾ ᱛᱷᱚᱲᱟ ᱜᱟᱱ ᱠᱚ ᱫᱩᱞᱟᱭᱟ᱾ ᱫᱩᱞᱮᱫ ᱠᱟᱱ ᱜᱮᱭᱟ ᱠᱚ᱾ ᱟᱨ ᱟᱠᱚ ᱠᱚ ᱧᱩᱭᱟ᱾ ᱟᱨ ᱡᱚᱵᱠᱤ ᱩᱱᱤ ᱦᱚᱲ ᱦᱚᱸ ᱧᱩ ᱠᱟᱛᱮ ᱜᱮ ᱜᱚᱡ ᱟᱠᱟᱱᱟ᱾ ᱧᱮᱞᱮᱫ ᱜᱮᱭᱟ ᱵᱚᱱ᱾ ᱢᱮᱱᱠᱷᱟᱱ ᱚᱸᱰᱮ ᱦᱚᱸ ᱵᱟᱵᱚᱱ ᱴᱤᱠᱟᱣ ᱫᱟᱨᱟᱢ ᱫᱟᱲᱮᱭᱟᱜ ᱠᱟᱱᱟ᱾ ᱟᱨᱦᱚᱸ ᱢᱤᱫᱴᱮᱱ ᱥᱚᱢᱟᱡᱽ ᱛᱟᱞᱟ ᱨᱮ ᱵᱚᱞᱚᱜ ᱠᱟᱱᱟ, ᱚᱸᱰᱮ ᱧᱮᱞ ᱮᱫᱟ, ᱡᱟᱦᱟᱸ ᱫᱚᱵᱚᱱ ᱵᱷᱟᱸᱰᱟᱱᱚᱜ ᱠᱟᱱᱟ, ᱥᱟᱨᱡᱚᱢ ᱰᱷᱟᱹᱨᱣᱟᱹᱜ ᱚᱸᱰᱮ ᱵᱚᱱ ᱵᱤᱫ ᱮᱫᱟ, ᱚᱱᱟ ᱠᱷᱚᱡ ᱴᱷᱟᱶ ᱨᱮ ᱩᱱᱤ ᱦᱚᱲ ᱜᱮᱵᱚᱱ ᱪᱚᱰᱚᱨ ᱦᱚᱪᱚᱭᱮ ᱠᱟᱱᱟ ᱚᱸᱰᱮ ᱯᱟᱹᱣᱨᱟᱹ᱾ ᱚᱠᱚᱭ ᱪᱚᱭ ᱢᱮᱱᱫᱟ ᱟᱹᱞᱤᱧ ᱜᱟᱛᱮ ᱞᱤᱧ ᱛᱟᱦᱮᱸ ᱠᱟᱱᱟ, ᱛᱚᱯᱟ ᱴᱷᱮᱱ ᱦᱚᱸᱭ ᱫᱩᱞ ᱟᱫᱮᱭᱟ᱾ ᱦᱮᱸ, ᱩᱱᱤᱱᱟᱜ 5 ᱢᱟᱦᱟ ᱥᱮ 7 ᱢᱟᱦᱟ ᱨᱮ ᱡᱟᱦᱟᱸ ᱵᱷᱟᱸᱰᱟᱱ ᱦᱩᱭᱩᱜ ᱠᱟᱱ ᱛᱟᱭᱟ, ᱚᱸᱰᱮ ᱦᱚᱸᱭ ᱫᱩᱞᱟᱭ ᱠᱟᱱᱟ ᱯᱟᱹᱣᱨᱟᱹ᱾ ᱡᱚᱵᱠᱤ ᱚᱸᱰᱮ ᱯᱟᱹᱣᱨᱟᱹ ᱫᱩᱞ ᱨᱮᱭᱟᱜ ᱵᱟᱝ ᱜᱟᱱᱚᱜᱼᱟ᱾ ᱥᱟᱨᱡᱚᱢ ᱵᱩᱴᱟᱹ ᱨᱮ ᱟᱢ ᱯᱟᱹᱣᱨᱟᱹ ᱵᱟᱢ ᱫᱩᱞ ᱫᱟᱲᱮᱭᱟᱜᱼᱟ᱾ ᱱᱤᱛᱚᱜ ᱵᱚᱱ ᱧᱮᱞ ᱮᱫᱟ ᱡᱟᱦᱮᱨ ᱛᱷᱟᱱ ᱨᱮ, ᱢᱟᱹᱡᱷᱤ ᱛᱷᱟᱱ ᱨᱮ ᱦᱚᱸ ᱚᱸᱰᱮ ᱯᱟᱹᱣᱨᱟᱹ ᱫᱩᱞ ᱨᱮᱭᱟᱜ ᱵᱟᱹᱱᱩᱜᱼᱟ᱾ ᱞᱮᱠᱤᱱ ᱡᱟᱦᱮᱨ ᱛᱷᱟᱱ ᱨᱤᱧ ᱧᱮᱞ ᱮᱫᱟ, ᱡᱟᱦᱟᱸ ᱨᱮᱵᱚᱱ ᱵᱚᱸᱜᱟ ᱵᱩᱨᱩᱜ ᱠᱟᱱᱟ, ᱟᱥᱟᱲᱤᱭᱟᱹ ᱭᱟ ᱛᱚ ᱵᱟᱦᱟ, ᱚᱱᱠᱟᱱᱟᱜ ᱵᱟᱯᱞᱟ ᱨᱤᱧ ᱧᱮᱞᱮᱫᱼᱟ, ᱚᱸᱰᱮ ᱵᱟᱵᱚᱱ ᱪᱚᱰᱚᱨᱟ, ᱞᱮᱠᱤᱱ ᱢᱟᱹᱡᱷᱤ ᱢᱚᱬᱮ ᱠᱚ ᱚᱸᱰᱮ ᱵᱩᱞ ᱢᱟᱛᱟᱞ ᱠᱟᱛᱮ ᱠᱚ ᱪᱟᱞᱟᱜ ᱛᱟᱦᱮᱱᱟ᱾ ᱟᱨ ᱥᱩᱲᱟᱹ ᱡᱚᱢ ᱦᱚᱸ ᱱᱤᱛᱚᱜ ᱵᱚᱦᱩᱛ ᱜᱤᱫᱽᱨᱟᱹ ᱠᱚᱢ ᱵᱚᱱ ᱪᱟᱞᱟᱜ ᱠᱟᱱᱟ᱾ ᱚᱱᱟ ᱠᱷᱟᱹᱛᱤᱨ ᱛᱮᱠᱚ ᱪᱤᱠᱟᱹᱭᱮᱫ ᱠᱟᱱᱟ, ᱚᱱᱟ ᱪᱟᱣᱞᱮ ᱜᱮ ᱵᱟᱧᱪᱟᱣ ᱠᱟᱛᱮ ᱠᱚ ᱟᱹᱠᱷᱨᱤᱧᱮᱫ ᱠᱟᱱᱟ ᱟᱨ ᱚᱱᱟᱛᱮ ᱯᱟᱹᱣᱨᱟᱹ ᱠᱚ ᱠᱤᱨᱤᱧ ᱟᱹᱜᱩᱭᱮᱫᱟ ᱟᱨ ᱵᱟᱵᱟ ᱛᱟᱠᱚ ᱚᱸᱰᱮ ᱠᱚ ᱧᱩᱭᱮᱫ ᱠᱟᱱ ᱛᱟᱵᱚᱱᱟ᱾ ᱛᱤᱱᱟᱹᱜ ᱵᱟᱹᱲᱤᱡᱚᱜ ᱠᱟᱱ ᱛᱟᱵᱚᱱᱟ ᱱᱚᱣᱟ ᱠᱚ᱾ ᱱᱚᱣᱟ ᱠᱚ ᱛᱩᱝᱠᱷᱤ ᱛᱚᱞᱟᱥ ᱫᱚᱨᱠᱟᱨ ᱠᱟᱱᱟ᱾ ᱟᱨ ᱱᱤᱭᱟᱹ ᱠᱚᱜᱮ ᱡᱟᱦᱟᱸ ᱛᱤᱱᱟᱹᱜ ᱫᱟᱲᱮᱭᱟᱜᱼᱟ, ᱚᱱᱟ ᱞᱟᱹᱜᱤᱫ ᱛᱮᱜᱮ ᱟᱞᱮ ᱦᱚᱸ ᱡᱟᱸᱜᱟ ᱞᱮ ᱞᱟᱲᱟᱣ ᱠᱟᱜᱼᱟ᱾ ᱛᱤᱱᱟᱹᱜ ᱞᱮ ᱪᱮᱸᱜᱷᱟᱣ ᱫᱟᱲᱮᱭᱟᱠᱚᱣᱟ, ᱵᱟᱞᱮ ᱪᱮᱸᱜᱷᱟᱣ ᱫᱟᱲᱮᱭᱟᱠᱚᱣᱟ, ᱚᱱᱟ ᱫᱚ ᱥᱚᱢᱚᱭ ᱜᱮ ᱧᱮᱞᱟ ᱱᱟᱦᱟᱜ᱾ ᱛᱚ ᱡᱟᱹᱥᱛᱤ ᱫᱚ ᱵᱟᱹᱧ ᱢᱮᱱᱟ, ᱦᱟᱺᱰᱤ ᱫᱚ ᱵᱟᱦᱨᱮ ᱨᱮ ᱟᱞᱚ ᱵᱚᱱ ᱧᱩᱭ ᱢᱟ, ᱵᱷᱤᱛᱤᱨ ᱚᱲᱟᱜ ᱨᱮ ᱵᱚᱸᱜᱟ ᱪᱚᱰᱚᱨ ᱥᱟᱨᱮᱡ ᱵᱚᱱ ᱧᱩᱭᱟ᱾ ᱟᱨ ᱚᱞ ᱯᱟᱲᱦᱟᱜ ᱟᱹᱰᱤ ᱡᱟᱹᱨᱩᱨᱤ ᱠᱟᱱᱟ᱾ ᱱᱤᱛᱚᱜ ᱚᱞ ᱯᱟᱲᱦᱟᱣ ᱢᱤᱫ ᱥᱚᱢᱚᱭ ᱱᱟᱥᱮᱱᱟᱜ ᱠᱚ ᱚᱞ ᱯᱟᱲᱦᱟᱣ ᱞᱮᱱᱟ, ᱞᱮᱠᱤᱱ ᱱᱤᱛᱚᱜ ᱢᱟ ᱟᱨᱦᱚᱸ ᱵᱚᱱ ᱧᱮᱞᱮᱫ ᱠᱚ ᱡᱟᱦᱟᱸᱭ ᱜᱤᱫᱽᱨᱟᱹ ᱱᱤᱛᱚᱜ ᱢᱟᱱᱮ 6 ᱨᱮ, 5 ᱨᱮ ᱦᱩᱭᱩᱜ ᱫᱚᱨᱠᱟᱨ ᱛᱟᱦᱮᱸ ᱠᱟᱱᱟ, ᱩᱱᱠᱩ ᱜᱤᱫᱽᱨᱟᱹ ᱢᱟ ᱮᱠᱟᱞ ᱠᱚ ᱵᱷᱟᱴᱠᱟᱣ ᱪᱟᱵᱟᱭᱮᱱ ᱛᱟᱵᱚᱱ ᱢᱳᱵᱟᱭᱤᱞ ᱨᱮ᱾ ᱛᱚ ᱱᱚᱜᱼᱚᱭ ᱱᱚᱣᱟ ᱤᱭᱟᱹ, ᱪᱮᱫ ᱚᱱᱟ ᱤᱭᱟᱹ ᱠᱚ, ᱰᱤᱡᱮ ᱞᱟᱜᱽᱬᱮ, ᱚᱱᱟ ᱠᱚᱛᱮ ᱠᱚ ᱢᱟᱛᱟᱣ ᱪᱟᱵᱟᱣᱮᱱ ᱛᱟᱵᱚᱱᱟ ᱟᱨ ᱚᱱᱛᱮ ᱡᱟᱹᱥᱛᱤ ᱠᱚ ᱢᱚᱦᱰᱟᱭᱮᱱ ᱛᱟᱵᱚᱱᱟ᱾ ᱱᱤᱛᱚᱜ ᱵᱚᱱ ᱧᱮᱞ ᱮᱫᱟ, ᱱᱤᱛᱚᱜ ᱥᱚᱢᱚᱭ ᱨᱮ ᱟᱵᱚ ᱡᱟᱦᱟᱸ ᱟᱹᱛᱩ ᱨᱮ ᱢᱮᱴᱨᱤᱠ ᱨᱮᱭᱟᱜ, ᱤᱱᱴᱟᱨ ᱨᱮᱭᱟᱜ ᱜᱤᱫᱽᱨᱟᱹ ᱡᱟᱦᱟᱸ ᱛᱤᱱᱟᱹᱜ ᱥᱟᱸᱜᱮ ᱠᱚ ᱚᱞᱮᱫ ᱠᱟᱱ ᱛᱟᱦᱮᱱᱟ, ᱚᱱᱟ ᱵᱟᱹᱭ ᱵᱟᱹᱭ ᱛᱮ ᱪᱟᱵᱟ ᱤᱫᱤᱜ ᱠᱟᱱ ᱛᱟᱵᱚᱱᱟ᱾ ᱛᱚ ᱱᱚᱣᱟ ᱫᱟᱲᱮ ᱫᱚ ᱦᱮᱱᱟᱜᱼᱟ ᱢᱟᱹᱡᱷᱤ ᱴᱷᱮᱱ᱾ ᱡᱩᱫᱤ ᱢᱟᱹᱡᱷᱤ ᱠᱩᱞᱦᱤ ᱫᱩᱲᱩᱵ ᱠᱟᱛᱮᱱ ᱩᱱᱤ ᱡᱩᱫᱤᱭ ᱢᱮᱱᱟ ᱡᱮ ᱵᱚᱞᱮ ᱡᱟᱦᱟᱸᱭ ᱨᱮᱱ ᱜᱤᱫᱽᱨᱟᱹ ᱥᱠᱩᱞ ᱠᱚᱞᱮᱡᱽ ᱵᱟᱭ ᱪᱟᱞᱟᱜᱼᱟ, ᱩᱱᱤ ᱜᱤᱫᱽᱨᱟᱹ ᱡᱚᱠᱷᱚᱱ ᱦᱟᱨᱟ ᱵᱩᱨᱩᱜ ᱟᱭ, ᱵᱟᱯᱞᱟᱜᱼᱟ ᱥᱮ, ᱛᱚ ᱤᱧ ᱟᱢ ᱴᱷᱮᱡ ᱵᱟᱹᱧ ᱪᱟᱞᱟᱜᱼᱟ᱾ ᱩᱱᱤ ᱢᱮᱱ ᱞᱮᱠᱷᱟᱡ ᱪᱮᱫ ᱵᱚᱛᱚᱨᱚᱜᱼᱟ ᱠᱚ ᱥᱮ ᱵᱟᱝ? ᱡᱟᱦᱟᱸᱭ ᱜᱤᱫᱽᱨᱟᱹ ᱵᱟᱭ ᱚᱞᱚᱜ ᱯᱟᱲᱦᱟᱜᱼᱟ, ᱦᱟᱺᱰᱤ ᱵᱟᱹᱲᱛᱤ ᱧᱩᱭᱟ, ᱩᱱᱤᱭᱟᱜ ᱵᱟᱯᱞᱟ ᱨᱮ ᱤᱧ ᱵᱟᱹᱧ ᱥᱩᱨᱩᱜᱼᱟ᱾ ᱟᱨ ᱛᱤᱱᱟᱹᱜ ᱜᱤᱫᱽᱨᱟᱹ ᱦᱮᱱᱟᱜ ᱯᱮᱭᱟ, ᱥᱟᱱᱟᱢ ᱜᱤᱫᱽᱨᱟᱹ ᱥᱠᱩᱞ ᱥᱚᱢᱚᱭ ᱥᱠᱩᱞ ᱪᱟᱞᱟᱜ ᱯᱮ᱾ ᱡᱩᱫᱤ ᱥᱠᱩᱞ ᱥᱚᱢᱚᱭ ᱠᱩᱞᱦᱤ ᱨᱮ ᱡᱟᱦᱟᱱᱟᱜ ᱜᱟᱛᱮ ᱯᱮ ᱧᱮᱞ ᱧᱟᱢ ᱱᱟ, ᱜᱚ ᱵᱟᱵᱟ ᱠᱚ ᱰᱟᱲᱚᱢ ᱠᱤᱱᱟ᱾ ᱱᱚᱣᱟ ᱡᱤᱱᱤᱥ ᱡᱩᱫᱤ ᱠᱚ ᱛᱚᱭ ᱞᱮᱠᱷᱟᱱ, ᱱᱤᱛᱚᱜ ᱚᱠᱚᱭ ᱜᱤᱫᱽᱨᱟᱹ ᱦᱚᱸ ᱠᱩᱞᱦᱤ ᱫᱩᱣᱟᱹᱨ ᱨᱮ ᱵᱟᱵᱚᱱ ᱧᱮᱞ ᱠᱚᱣᱟ, ᱥᱮ ᱵᱚᱞᱮ ᱥᱠᱩᱞ ᱥᱚᱢᱚᱭ ᱨᱮ ᱮᱴᱟᱜ ᱥᱮᱫ ᱵᱟᱵᱚᱱ ᱧᱮᱞ ᱠᱚᱣᱟ᱾ ᱱᱚᱣᱟ ᱡᱤᱱᱤᱥ ᱠᱚ ᱛᱚᱭ ᱞᱮᱠᱷᱟᱱ ᱱᱤᱥᱪᱤᱛ ᱜᱮᱭᱟ ᱟᱵᱚᱨᱮᱱ ᱜᱤᱫᱽᱨᱟᱹ ᱠᱚ ᱚᱞ ᱯᱟᱲᱦᱟᱜᱼᱟ᱾ ᱟᱨ ᱱᱤᱛᱚᱜ ᱛᱷᱚᱲᱟ ᱢᱟᱹᱡᱷᱤ ᱯᱟᱨᱟᱱᱤᱠ ᱵᱮᱵᱚᱥᱛᱷᱟ ᱡᱟᱦᱟᱸ ᱠᱟᱱ ᱛᱟᱵᱚᱱᱟ, ᱚᱱᱟ ᱟᱹᱰᱤ ᱜᱮ ᱰᱟᱢᱟᱰᱳᱞ ᱠᱟᱱᱟ᱾ ᱫᱩᱲᱩᱵ ᱢᱤᱫ ᱠᱟᱛᱮ ᱱᱚᱣᱟ ᱵᱚᱱ ᱠᱮᱴᱮᱡ ᱞᱮᱠᱷᱟᱡ ᱵᱚᱱ ᱠᱩᱨᱩᱢᱩᱴᱩᱭ ᱢᱟ᱾ ᱟᱫᱚ ᱡᱟᱹᱥᱛᱤ ᱥᱚᱢᱚᱭ ᱫᱚ ᱵᱟᱹᱧ ᱦᱟᱛᱟᱣᱮᱫ ᱠᱟᱱ ᱛᱟᱵᱚᱱᱟ, ᱤᱱᱟᱹ ᱠᱚ ᱢᱮᱱ ᱠᱟᱛᱮ ᱥᱟᱱᱟᱢ ᱠᱚ ᱡᱚᱦᱟᱨ᱾ ᱡᱩᱫᱤᱧ ᱵᱷᱩᱞ ᱠᱟᱜ ᱠᱷᱟᱡ ᱤᱠᱟᱹ ᱠᱟᱹᱧ ᱛᱟᱵᱚᱱ ᱯᱮ᱾ ᱢᱟ ᱤᱱᱟᱹ ᱠᱟᱛᱮ ᱡᱚᱦᱟᱨ᱾